ᱡᱚᱦᱟᱨ᱾ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ ᱦᱮᱱᱟᱜᱼᱟ ᱥᱟᱱᱛᱷᱟᱞᱤ GRD news ᱨᱮ᱾ ᱛᱮᱦᱮᱧ ᱫᱚ ᱢᱤᱫ ᱱᱚᱝᱠᱟᱱ ᱡᱟᱭᱜᱟ ᱨᱤᱧ ᱥᱮᱴᱮᱨ ᱟᱠᱟᱱᱟ, ᱡᱟᱦᱟᱸ ᱫᱚ ᱫᱮᱣᱜᱷᱚᱨ ᱡᱤᱞᱟ ᱨᱮᱭᱟᱜ ᱢᱟᱨᱜᱚᱢᱩᱱᱰᱟ ᱛᱷᱟᱱᱟ ᱨᱮᱭᱟᱜ ᱯᱟᱸᱫᱽᱱᱤᱭᱟ ᱯᱚᱧᱪᱟᱭᱮᱛ ᱨᱮᱭᱟᱜ ᱫᱩᱣᱟᱨ ᱯᱟᱦᱟᱲᱤ ᱟᱛᱳ ᱨᱮ, ᱡᱟᱦᱟᱸ ᱱᱚᱰᱮ ᱵᱚᱱ ᱧᱮᱞ ᱫᱟᱲᱮᱭᱟᱜ ᱠᱟᱱᱟ, ᱤᱧ ᱢᱤᱱᱟᱹᱧ, ᱚᱱᱟ ᱛᱟᱭᱚᱢ ᱨᱮ ᱡᱟᱦᱟᱸ ᱵᱚᱱ ᱧᱮᱞ ᱫᱟᱲᱮᱭᱟᱜ ᱠᱟᱱᱟ, ᱱᱚᱣᱟ ᱚᱲᱟᱜ ᱠᱚ ᱫᱷᱟᱹᱥᱩᱲ ᱠᱟᱫᱟ᱾ ᱢᱮᱱᱠᱷᱟᱱ ᱱᱚᱣᱟ ᱚᱲᱟᱜ ᱪᱮᱫᱟᱜ ᱠᱚ ᱫᱷᱟᱹᱥᱩᱲ ᱠᱟᱫᱟ ᱥᱮ ᱚᱠᱚᱭ ᱫᱷᱟᱹᱥᱩᱲ ᱠᱟᱫᱟ, ᱱᱚᱣᱟ ᱪᱮᱫ ᱞᱮᱠᱟᱨᱮ ᱜᱷᱚᱴᱚᱱᱟ ᱦᱩᱭ ᱠᱟᱱᱟ, ᱱᱚᱰᱮᱱ ᱠᱚ ᱦᱚᱲ ᱥᱟᱶ ᱠᱩᱞᱤ ᱠᱟᱛᱮ ᱵᱚᱱ ᱵᱟᱲᱟᱭᱟ᱾ ᱡᱟᱦᱟᱸ ᱫᱚ ᱱᱚᱣᱟ ᱫᱚ ᱦᱟᱸᱜ ᱦᱩᱭᱩᱜ ᱠᱟᱱᱟ ᱫᱩᱣᱟᱨ ᱯᱟᱦᱟᱲᱤ ᱟᱛᱳ ᱨᱮᱭᱟᱜ ᱡᱟᱦᱟᱸ ᱯᱟᱸᱫᱽᱱᱤᱭᱟ ᱯᱚᱧᱪᱟᱭᱮᱛ ᱨᱮ ᱢᱮᱱᱟᱜᱼᱟ, ᱡᱟᱦᱟᱸ ᱫᱚ ᱢᱟᱨᱜᱚᱢᱩᱱᱰᱟ ᱛᱷᱟᱱᱟ ᱠᱮ ᱚᱱᱛᱚᱨᱜᱚᱛ ᱦᱤᱡᱩᱜ ᱠᱟᱱᱟ᱾ ᱛᱚ ᱱᱚᱰᱮ ᱡᱟᱦᱟᱸ ᱵᱚᱱ ᱧᱮᱞ ᱫᱟᱲᱮᱭᱟᱜ ᱠᱟᱱᱟ, ᱱᱚᱰᱮ ᱦᱟᱸᱜ ᱡᱟᱦᱟᱸ ᱱᱚᱜᱼᱚᱭ ᱱᱚᱣᱟ ᱚᱲᱟᱜ ᱦᱟᱱᱮ ᱦᱟᱱᱛᱮ ᱦᱚᱸᱵᱚᱱ ᱧᱮᱞ ᱫᱟᱲᱮᱭᱟᱜ ᱠᱟᱱᱟ, ᱦᱟᱱᱮ ᱦᱟᱱᱛᱮ ᱵᱩᱥᱩᱵ ᱠᱚ ᱡᱟᱦᱟᱸ ᱧᱮᱞᱚᱜ ᱠᱟᱱᱟ, ᱛᱚ ᱱᱚᱰᱮ ᱦᱟᱸᱜ ᱚᱲᱟᱜ ᱠᱚ ᱫᱷᱟᱹᱥᱩᱲ ᱟᱠᱟᱫ ᱛᱟᱠᱚᱣᱟ᱾ ᱛᱚ ᱱᱤᱛᱚᱜ ᱱᱚᱰᱮ ᱡᱟᱦᱟᱸ ᱠᱚ ᱛᱟᱦᱮᱱᱚᱜ ᱠᱟᱱᱟ ᱱᱩᱠᱩ ᱦᱚᱲ, ᱡᱟᱦᱟᱸ ᱚᱱᱟ ᱠᱩᱢᱵᱟᱹ ᱨᱮᱠᱚ ᱛᱟᱦᱮᱱᱚᱜ ᱠᱟᱱᱟ, ᱱᱚᱣᱟ ᱨᱮᱭᱟᱲ ᱨᱟᱵᱟᱝ ᱫᱤᱱ ᱟᱹᱰᱤ ᱠᱚᱥᱴᱚ ᱨᱮ ᱦᱮᱱᱟᱜ ᱠᱚᱣᱟ᱾ ᱢᱮᱱᱠᱷᱟᱱ ᱱᱚᱣᱟ ᱚᱲᱟᱜ ᱪᱮᱫ ᱞᱮᱠᱟ ᱨᱮᱠᱚ ᱨᱟᱹᱯᱩᱫ ᱠᱮᱫᱟ, ᱚᱠᱚᱭ ᱨᱟᱹᱯᱩᱫ ᱠᱮᱫᱟ, ᱟᱨ ᱱᱚᱣᱟ ᱨᱮᱭᱟᱜ ᱞᱟᱦᱟ ᱥᱮᱫ ᱪᱮᱫ ᱠᱚ ᱦᱩᱭ ᱠᱟᱱᱟ, ᱚᱱᱟ ᱠᱚ ᱵᱟᱲᱟᱭ ᱞᱟᱹᱜᱤᱫ ᱛᱮ ᱦᱟᱸᱜ ᱱᱚᱰᱮ ᱡᱟᱦᱟᱸ ᱵᱚᱱ ᱧᱮᱞ ᱧᱟᱢᱮᱫ ᱠᱤᱱᱟ, ᱟᱨ ᱱᱩᱠᱤᱱᱟᱜ ᱠᱟᱱ ᱜᱮᱭᱟ ᱦᱟᱸᱜ ᱱᱚᱣᱟ ᱚᱲᱟᱜ ᱫᱚ᱾ ᱛᱚ ᱱᱚᱰᱮ ᱵᱚᱱ ᱠᱩᱞᱤᱭᱮᱭᱟ, ᱱᱚᱰᱮ ᱟᱢᱟᱜ ᱚᱲᱟᱜ ᱪᱮᱫ ᱞᱮᱠᱟ ᱨᱮᱠᱚ ᱫᱷᱟᱹᱥᱩᱲ ᱠᱮᱜᱼᱟ? ᱤᱧ ᱫᱚ ᱢᱟᱢᱟ ᱚᱲᱟᱜ ᱨᱤᱧ ᱛᱟᱦᱮᱱ ᱠᱟᱱᱟ, ᱚᱱᱟᱛᱮ ᱱᱚᱣᱟ ᱵᱤᱨ ᱨᱤᱧ ᱚᱲᱟᱜ ᱮᱫᱟ᱾ ᱟᱨ ᱵᱟᱹᱭ ᱜᱩᱛᱤ ᱦᱚᱸ ᱪᱮᱫ ᱦᱚᱸ ᱵᱟᱠᱚ ᱢᱮᱱ ᱠᱟᱣᱫᱤᱧᱟ, ᱟᱛᱳ ᱦᱚᱲ ᱦᱚᱸ ᱪᱮᱫ ᱦᱚᱸ ᱵᱟᱠᱚ ᱢᱮᱱ ᱠᱟᱣᱫᱤᱧᱟ᱾ ᱦᱮᱸ, ᱟᱫᱚᱧ ᱚᱲᱟᱜ ᱮᱫᱟ, ᱱᱩᱠᱩ ᱯᱷᱚᱞᱮᱥᱴᱟᱨ ᱦᱮᱡ ᱠᱟᱛᱮ ᱠᱚ ᱫᱷᱟᱥᱟᱣ ᱠᱮᱫ ᱛᱤᱧᱟᱹ ᱠᱚ᱾ ᱟᱪᱪᱷᱟ, ᱟᱪᱪᱷᱟ᱾ ᱟᱨ ᱱᱚᱰᱮ ᱯᱷᱚᱞᱮᱥᱴᱟᱨ ᱠᱚ ᱦᱮᱡ ᱞᱮᱱᱟ, ᱛᱚ ᱱᱚᱣᱟ ᱠᱷᱚᱱ ᱞᱟᱦᱟᱨᱮ ᱡᱟᱦᱟᱱ ᱱᱳᱴᱤᱥ ᱭᱟ ᱡᱟᱦᱟᱱ ᱚᱱᱠᱟᱱ ᱠᱷᱚᱵᱚᱨ ᱭᱟ ᱡᱟᱦᱟᱱ ᱵᱟᱲᱟᱭ ᱞᱮᱠᱟ ᱟᱢ ᱡᱟᱦᱟᱱᱟᱜ ᱠᱚ ᱠᱚᱞᱟᱫ ᱢᱮ ᱛᱟᱦᱮᱸᱫ, ᱵᱟᱲᱟᱭ ᱦᱚᱪᱚ ᱞᱮᱫ ᱢᱮᱭᱟ ᱞᱟᱦᱟᱨᱮ? ᱵᱟ, ᱪᱮᱫ ᱦᱚᱸ ᱵᱟᱠᱚ ᱢᱮᱱ ᱠᱟᱣᱫᱤᱧᱟ᱾ ᱟᱪᱪᱷᱟ, ᱛᱚ ᱱᱚᱰᱮ ᱯᱩᱞᱤᱥ ᱚᱠᱟ ᱦᱤᱞᱳᱜ ᱠᱚ ᱦᱮᱡ ᱠᱟᱛᱮ ᱠᱚ ᱨᱟᱹᱯᱩᱫ ᱠᱮᱫ ᱛᱟᱢᱟ? ᱛᱤᱱᱟᱹᱜ ᱛᱟᱹᱨᱤᱠᱷ ᱛᱟᱦᱮᱸ ᱠᱟᱱᱟ? ᱦᱚᱞᱟ ᱥᱩᱠᱚᱨ ᱫᱤᱱ, ᱛᱟᱹᱨᱤᱠᱷ ᱫᱚ ᱵᱟᱹᱧ ᱫᱤᱥᱟᱹ ᱫᱟᱲᱮᱭᱟᱜ ᱠᱟᱱᱟ᱾ ᱟᱪᱪᱷᱟ, ᱥᱩᱠᱚᱨ ᱫᱤᱱ, ᱦᱚᱞᱟ ᱠᱟᱱᱟ, ᱥᱩᱠᱩᱨ ᱢᱟᱦᱟ ᱦᱚᱞᱟ ᱛᱟᱦᱮᱸ ᱠᱟᱱᱟ᱾ ᱦᱮᱸ, ᱦᱚᱞᱟ ᱜᱮ᱾ ᱦᱚᱞᱟ ᱠᱚ ᱨᱟᱹᱯᱩᱫ ᱦᱚᱞᱟ ᱠᱚ ᱨᱟᱹᱯᱩᱫ ᱠᱟᱫᱟ᱾ ᱟᱪᱪᱷᱟ, ᱟᱪᱪᱷᱟ᱾ ᱦᱮᱸ᱾ ᱛᱚ ᱱᱚᱰᱮ ᱨᱟᱹᱯᱩᱫ ᱚᱠᱛᱮ ᱚᱠᱚᱭ ᱠᱚᱠᱚ ᱛᱟᱦᱮᱸ ᱠᱟᱱᱟ? ᱱᱚᱰᱮ ᱫᱚ ᱟᱭᱢᱟ ᱦᱚᱲ ᱠᱚ ᱛᱟᱦᱮᱸ ᱠᱟᱱᱟ, ᱞᱮᱠᱤᱱ ᱩᱱᱠᱩ ᱫᱚ ᱪᱮᱫ ᱦᱚᱸ ᱵᱟᱠᱚ ᱨᱚᱲ ᱠᱟᱫᱟ᱾ ᱟᱠᱚ ᱛᱮᱜᱮ ᱡᱚᱵᱚᱨᱡᱚᱥᱛᱤ ᱠᱟᱫᱟ ᱠᱚ, ᱩᱱᱠᱩ ᱯᱩᱞᱤᱥ ᱜᱮᱠᱚ ᱡᱚᱵᱚᱨᱡᱚᱥᱛᱤ ᱠᱟᱫᱟ᱾ ᱟᱪᱪᱷᱟ᱾ ᱚᱱᱟᱨᱮ ᱢᱤᱫᱴᱮᱱ ᱜᱤᱫᱽᱨᱟᱹᱭ ᱛᱟᱦᱮᱸ ᱠᱟᱱᱟ, ᱠᱩᱲᱤ ᱜᱤᱫᱽᱨᱟᱹ, ᱩᱱᱤ ᱦᱚᱸ ᱰᱚᱡᱚᱨ ᱠᱚ ᱞᱟᱜᱟᱣ ᱛᱟᱦᱮᱱᱟ, ᱵᱟᱭ ᱞᱟᱜᱟᱣ ᱦᱚᱪᱚᱣᱟᱜ ᱠᱚᱣᱟ᱾ ᱵᱷᱤᱛᱨᱤ ᱨᱮ ᱛᱟᱦᱮᱸ ᱠᱟᱱᱟ, ᱥᱤᱢ ᱠᱚ ᱛᱟᱦᱮᱸ ᱠᱟᱱᱟ, ᱪᱮᱞᱟᱝ ᱠᱚ ᱛᱟᱦᱮᱸ ᱠᱟᱱᱟ, ᱚᱱᱟ ᱫᱚ ᱵᱟᱪᱞᱟᱣ ᱮᱱ ᱛᱤᱧ ᱜᱮᱭᱟ, ᱞᱮᱠᱤᱱ ᱚᱲᱟᱜ ᱫᱚᱠᱚ ᱫᱷᱟᱥᱟᱣ ᱠᱮᱫ ᱛᱤᱧ ᱜᱮᱭᱟ᱾ ᱟᱪᱪᱷᱟ, ᱚᱱᱟ ᱠᱚ ᱡᱟᱦᱟᱸ ᱥᱟᱢᱟᱱ ᱛᱟᱦᱮᱸ ᱠᱟᱱᱟ, ᱚᱱᱟ ᱠᱚᱫᱚ ᱦᱟᱸᱜ ᱠᱚ ᱩᱰᱩᱠ ᱠᱟᱜ ᱜᱮᱭᱟ? ᱟᱠᱚ ᱠᱚ, ᱩᱱᱠᱩ ᱠᱚ ᱩᱰᱩᱝ ᱠᱟᱫᱟ᱾ ᱟᱪᱪᱷᱟ, ᱟᱪᱪᱷᱟ᱾ ᱪᱚᱴ ᱥᱟᱹᱲᱤᱢ ᱦᱚᱸᱠᱚ ᱛᱚᱲᱟᱣ ᱠᱮᱫᱟ ᱟᱠᱚ ᱜᱮ, ᱟᱞᱮ ᱫᱚ ᱵᱟᱞᱮ ᱦᱟᱛ ᱞᱮ ᱞᱟᱜᱟᱣ ᱞᱮᱫᱟ᱾ ᱟᱪᱪᱷᱟ᱾ ᱩᱱᱠᱩ ᱠᱚ ᱯᱷᱮᱰ ᱠᱮᱫᱟ ᱠᱚ, ᱦᱳᱲᱳ ᱪᱟᱣᱞᱮ ᱱᱚᱰᱮ ᱛᱤᱱᱟᱹᱜ ᱠᱚ ᱛᱟᱦᱮᱸ ᱠᱟᱱᱟ, ᱚᱱᱟ ᱠᱚ ᱥᱟᱱᱟᱢ ᱠᱚ ᱚᱨ ᱛᱚᱯᱟᱜ ᱠᱮᱫᱟ᱾ ᱛᱚ ᱱᱤᱛᱚᱜ ᱱᱚᱣᱟ ᱨᱟᱵᱟᱝ ᱫᱤᱱ ᱥᱟᱹᱨᱤᱜᱮ ᱱᱚᱝᱠᱟ ᱚᱲᱟᱜ ᱠᱚ ᱫᱷᱟᱹᱥᱩᱲ ᱠᱟᱱᱟ, ᱱᱚᱣᱟ ᱢᱟ ᱟᱹᱰᱤ ᱵᱷᱟᱵᱽᱱᱟ ᱨᱮᱭᱟᱜ ᱠᱟᱛᱷᱟ ᱠᱟᱱᱟ᱾ ᱟᱨ ᱡᱟᱦᱟᱸ ᱫᱚ ᱩᱱᱠᱩ ᱯᱷᱚᱨᱮᱥᱴᱟᱨ ᱥᱮᱫ ᱠᱷᱚᱱ ᱡᱟᱦᱟᱱ ᱱᱳᱴᱤᱥ ᱭᱟ ᱡᱟᱦᱟᱸ ᱱᱚᱝᱠᱟᱱ ᱠᱷᱚᱵᱚᱨ ᱵᱟᱝ ᱵᱷᱮᱡᱟᱣ ᱠᱟᱛᱮ ᱮᱠᱵᱟᱨ ᱜᱮ ᱱᱚᱰᱮ JCB ᱟᱹᱜᱩ ᱠᱟᱛᱮ ᱱᱚᱣᱟ ᱚᱲᱟᱜ ᱠᱚ ᱫᱷᱟᱥᱩᱲ ᱠᱟᱜᱼᱟ, ᱱᱚᱣᱟ ᱢᱟ ᱟᱹᱰᱤ ᱪᱤᱱᱛᱟᱹ ᱨᱮᱭᱟᱜ ᱠᱟᱛᱷᱟ ᱠᱟᱱᱟ᱾ ᱟᱨ ᱠᱷᱟᱥ ᱠᱟᱛᱮ ᱟᱹᱫᱤᱵᱟᱹᱥᱤ ᱦᱚᱲ ᱠᱚᱫᱚ ᱰᱷᱮᱨ ᱠᱟᱭᱛᱮ ᱵᱤᱨ ᱵᱩᱨᱩ ᱠᱚᱨᱮ ᱜᱮ ᱦᱟᱸᱜ ᱢᱮᱱᱟᱜ ᱟᱠᱟᱫ ᱠᱚᱣᱟ ᱟᱹᱰᱤ ᱜᱟᱱ ᱦᱚᱲ, ᱡᱟᱦᱟᱸ ᱫᱚ ᱱᱤᱝᱠᱟ ᱡᱩᱫᱤ ᱦᱩᱭᱩᱜᱼᱟ ᱮᱱᱠᱷᱟᱡ ᱟᱹᱰᱤ ᱜᱟᱱ ᱦᱚᱲ ᱵᱮᱜᱷᱟᱨᱚᱜ ᱟᱠᱚ᱾ ᱱᱚᱣᱟ ᱫᱚ ᱟᱹᱰᱤ ᱪᱤᱱᱛᱟᱹ ᱨᱮᱭᱟᱜ ᱵᱷᱟᱵᱽᱱᱟ ᱨᱮᱭᱟᱜ ᱠᱟᱛᱷᱟ ᱜᱮ ᱠᱟᱱᱟ᱾ ᱛᱚ ᱱᱤᱛᱚᱜ ᱟᱯᱮ ᱱᱩᱱᱟᱹᱜ ᱨᱮᱭᱟᱲ ᱨᱟᱵᱟᱝ ᱨᱮ ᱛᱟᱦᱮᱱ ᱨᱮ ᱱᱤᱛᱚᱜ ᱚᱠᱟ ᱠᱚᱨᱮ ᱦᱩᱭᱩᱜ ᱠᱟᱱᱟ? ᱚᱠᱟ, ᱱᱚᱸᱰᱮ ᱜᱮᱞᱮ ᱛᱟᱦᱮᱱ ᱠᱟᱱᱟ᱾ ᱱᱚᱣᱟ ᱨᱟᱵᱟᱝ ᱨᱮᱦᱚᱸ ᱱᱚᱸᱰᱮ ᱜᱮ? ᱱᱚᱸᱰᱮ ᱜᱮ᱾ ᱛᱚ ᱱᱤᱛᱚᱜ ᱟᱢ ᱫᱤᱥᱚᱢ ᱦᱚᱲ ᱭᱟ ᱚᱱᱠᱟ ᱡᱟᱦᱟᱸ ᱞᱳᱠᱟᱞ ᱡᱟᱦᱟᱸ ᱢᱮᱱᱟᱜ ᱠᱚᱣᱟ ᱟᱵᱚᱨᱮᱱ ᱱᱮᱛᱟ ᱢᱚᱱᱛᱨᱤ, ᱩᱱᱠᱩ ᱠᱚᱴᱷᱮᱱ ᱡᱟᱦᱟᱱᱟᱜ ᱞᱟᱹᱞᱤᱥ ᱥᱮ ᱡᱟᱦᱟᱱ ᱠᱷᱚᱵᱚᱨ ᱠᱚ ᱮᱢ ᱦᱩᱭ ᱠᱟᱱᱟ ᱥᱮ ᱵᱟᱝ? ᱮᱢ ᱫᱚ ᱠᱚᱲᱟ ᱜᱤᱫᱽᱨᱟᱹᱭ ᱮᱢ ᱞᱮᱫᱟ, ᱪᱟᱞᱟᱣ ᱞᱮᱱᱟ, ᱵᱟᱠᱚ ᱦᱮᱡ ᱞᱮᱱᱟ᱾ ᱟᱪᱪᱷᱟ, ᱟᱪᱪᱷᱟ᱾ ᱛᱚ ᱱᱚᱰᱮ ᱩᱱᱤ ᱠᱚᱲᱟ ᱢᱮᱱᱟᱭᱟ? ᱦᱮᱱᱟᱭ ᱜᱮᱭᱟ᱾ ᱴᱷᱤᱠᱟ, ᱛᱚ ᱱᱩᱭ ᱛᱟᱭᱚᱢ ᱦᱟᱸᱜ ᱩᱱᱤ ᱴᱷᱮᱱ ᱦᱚᱸ ᱠᱩᱞᱤ ᱠᱟᱛᱮᱧ ᱵᱟᱲᱟᱭ ᱦᱚᱪᱚᱭᱮᱫ ᱵᱚᱱᱟ᱾ ᱛᱚ ᱱᱚᱰᱮ ᱡᱟᱦᱟᱸ ᱵᱚᱱ ᱧᱮᱞ ᱫᱟᱲᱮᱭᱟᱜ ᱠᱟᱱᱟ, ᱱᱚᱛᱮ ᱠᱮᱢᱨᱟᱢᱮᱱ ᱚᱲᱟᱜ ᱮᱢ ᱩᱫᱩᱜ ᱟᱠᱚᱣᱟ, ᱡᱟᱦᱟᱸ ᱫᱚ ᱱᱚᱜᱼᱚᱭ ᱱᱚᱣᱟ ᱚᱲᱟᱜ ᱦᱚᱸᱠᱚ ᱫᱷᱟᱹᱥᱩᱲ ᱠᱮᱜᱼᱟ᱾ ᱥᱟᱶᱛᱮ ᱱᱤᱛᱚᱜ ᱱᱚᱣᱟ ᱨᱮᱭᱟᱲ ᱨᱮ ᱦᱟᱱᱮ ᱦᱟᱱᱟ ᱠᱩᱢᱵᱟᱹ ᱨᱮᱠᱚ ᱛᱟᱦᱮᱱ ᱠᱟᱱᱟ, ᱡᱟᱦᱟᱸ ᱫᱚ ᱚᱱᱟ ᱧᱮᱞ ᱫᱟᱲᱮᱭᱟᱜ ᱠᱟᱱᱟ ᱵᱚᱱ᱾ ᱟᱨ ᱚᱱᱛᱮ ᱥᱩᱨ ᱠᱟᱛᱮ ᱦᱟᱸᱜ ᱚᱱᱟ ᱠᱮᱢᱨᱟ ᱠᱟᱛᱮ ᱦᱚᱸᱧ ᱩᱫᱩᱜ ᱨᱮᱭᱟᱜ ᱤᱧ ᱠᱩᱨᱩᱢᱩᱴᱩᱭᱮᱫᱼᱟ᱾ ᱛᱚ ᱠᱮᱢᱨᱟᱢᱮᱱ, ᱟᱢ ᱱᱚᱛᱮ ᱦᱮᱡ ᱠᱟᱛᱮᱢ ᱩᱫᱩᱜ ᱟᱠᱚᱣᱟ, ᱡᱟᱦᱟᱸ ᱫᱚ ᱱᱚᱜᱼᱚᱭ ᱱᱚᱰᱮ ᱠᱚ ᱛᱟᱦᱮᱱᱚᱜ ᱠᱟᱱᱟ ᱱᱤᱛᱚᱜ᱾ ᱦᱮᱸ, ᱱᱚᱣᱟ ᱨᱟᱵᱟᱝ ᱡᱟᱦᱟᱸ ᱫᱚ ᱵᱚᱱ ᱵᱟᱲᱟᱭ ᱫᱟᱲᱮᱭᱟᱜ ᱠᱟᱱᱟ, ᱱᱚᱣᱟ ᱰᱤᱥᱮᱢᱵᱚᱨ ᱢᱩᱪᱟᱹᱫ ᱢᱟᱹᱦᱱᱟᱹ ᱠᱟᱱᱟ ᱛᱮᱦᱮᱧ ᱦᱟᱸᱜ, ᱛᱮᱦᱮᱧ ᱡᱟᱦᱟᱸ ᱫᱚ 30 ᱰᱤᱥᱮᱢᱵᱚᱨ 2023 ᱨᱮᱭᱟᱜ ᱱᱚᱣᱟ ᱜᱷᱚᱴᱚᱱ ᱛᱮᱦᱮᱧ ᱩᱫᱩᱜ ᱟᱯᱮ ᱠᱟᱱᱟ, ᱡᱟᱦᱟᱸ ᱫᱚ ᱱᱚᱜᱼᱚᱭ ᱱᱚᱰᱮ ᱜᱮ ᱱᱚᱣᱟ ᱨᱮᱭᱟᱲ ᱨᱮᱦᱚᱸ ᱛᱟᱦᱮᱱ ᱦᱩᱭᱩᱜ ᱠᱟᱱᱟ᱾ ᱪᱤᱠᱟᱹᱭᱟᱠᱚ, ᱱᱤᱛᱚᱜ ᱚᱲᱟᱜ ᱠᱚ ᱫᱷᱟᱹᱥᱩᱲ ᱠᱟᱫᱟ, ᱮᱱᱠᱷᱟᱡ ᱛᱟᱦᱮᱱ ᱢᱟ ᱦᱩᱭ ᱟᱠᱚ ᱜᱮᱭᱟ᱾ ᱛᱚ ᱱᱚᱜᱼᱚᱭ ᱱᱚᱝᱠᱟ ᱡᱟᱦᱟᱸ ᱪᱤᱛᱟᱹᱨ ᱯᱮ ᱧᱮᱞ ᱫᱟᱲᱮᱭᱟᱜ ᱠᱟᱱᱟ᱾ ᱤᱱᱟᱹ ᱛᱟᱭᱚᱢ ᱦᱟᱸᱜ ᱱᱚᱰᱮ ᱡᱟᱦᱟᱸ ᱟᱨᱦᱚᱸ ᱢᱮᱱᱟᱜ ᱠᱚᱣᱟ, ᱡᱟᱦᱟᱸᱭ ᱫᱚ ᱩᱱᱤ ᱜᱟᱞᱢᱟᱨᱟᱣ, ᱩᱱᱤ ᱨᱮᱱ ᱠᱚᱲᱟ ᱡᱟᱦᱟᱸᱭ ᱱᱚᱰᱮ ᱦᱮᱱᱟᱭᱟ, ᱛᱚ ᱩᱱᱤ ᱠᱷᱚᱡ ᱜᱮ ᱦᱟᱸᱜ ᱵᱚᱱ ᱵᱟᱲᱟᱭᱮᱜᱼᱟ᱾ ᱛᱚ ᱟᱢᱟᱜ ᱧᱩᱛᱩᱢ ᱫᱚ ᱪᱮᱫ? ᱤᱧᱟᱹᱜ ᱧᱩᱛᱩᱢ ᱵᱤᱢᱚᱞ ᱥᱚᱨᱮᱱ᱾ ᱟᱪᱪᱷᱟ, ᱯᱩᱨᱟᱹᱯᱩᱨᱤ ᱩᱯᱨᱩᱢ ᱮᱢ ᱞᱟᱹᱭ ᱠᱮᱭᱟ ᱮᱱᱠᱷᱟᱡ, ᱯᱩᱨᱟᱹ ᱴᱷᱟᱶ ᱭᱟ ᱯᱚᱨᱤᱪᱚᱭ, ᱛᱚ ᱱᱟᱯᱟᱭ ᱠᱚᱜᱼᱟ᱾ ᱤᱧ ᱫᱚ ᱧᱩᱛᱩᱢ ᱛᱤᱧ ᱵᱤᱢᱚᱞ ᱥᱚᱨᱮᱱ ᱟᱨ ᱟᱹᱛᱩ ᱫᱚ ᱫᱩᱣᱟᱹᱨ ᱯᱟᱹᱦᱲᱤ, ᱯᱚᱧᱪᱟᱭᱮᱛ ᱯᱟᱸᱫᱽᱱᱤᱭᱟ ᱟᱨ ᱡᱮᱞᱟ ᱫᱚ ᱫᱮᱣᱜᱷᱚᱨ᱾ ᱟᱪᱪᱷᱟ, ᱡᱟ ᱱᱚᱰᱮ ᱚᱲᱟᱜ ᱫᱷᱟᱹᱥᱩᱲ ᱮᱱᱟ, ᱩᱱ ᱦᱤᱞᱳᱜ ᱟᱢᱮᱢ ᱛᱟᱦᱮᱸ ᱠᱟᱱᱟ ᱥᱮ ᱵᱟᱝ? ᱩᱱ ᱦᱤᱞᱳᱜ ᱫᱚ ᱵᱟᱹᱧ ᱛᱟᱦᱮᱸ ᱠᱟᱱᱟ, ᱤᱧ ᱫᱚ ᱠᱟᱹᱢᱤ ᱠᱟᱹᱱᱟᱹᱧ ᱵᱟᱡᱟᱨ᱾ ᱟᱪᱪᱷᱟ, ᱟᱪᱪᱷᱟ, ᱟᱪᱪᱷᱟ᱾ ᱛᱚ ᱱᱚᱣᱟ ᱨᱮᱭᱟᱜ ᱠᱷᱚᱵᱚᱨ ᱟᱢ ᱪᱮᱫ ᱞᱮᱠᱟᱨᱮᱢ ᱵᱟᱲᱟᱭ ᱠᱮᱫᱟ ᱡᱮ ᱚᱲᱟᱜ ᱠᱚ ᱫᱷᱟᱹᱥᱩᱲ ᱠᱮᱜᱼᱟ, ᱥᱮ ᱪᱮᱫ ᱞᱮᱠᱟ ᱠᱟᱛᱮ ᱟᱢᱮᱢ ᱵᱟᱲᱟᱭ ᱠᱮᱫᱟ ᱡᱮ ᱱᱚᱰᱮ ᱚᱲᱟᱜ ᱫᱷᱟᱹᱥᱩᱲ ᱟᱠᱟᱱᱟ? ᱤᱧ ᱱᱚᱰᱮ ᱜᱮ ᱟᱛᱳ ᱨᱮᱱ ᱦᱚᱲ ᱠᱚ ᱯᱷᱳᱱ ᱟᱹᱫᱤᱧᱟ, ᱢᱤᱛᱟᱹᱧ ᱠᱟᱱᱟ ᱠᱚ, "ᱟᱢᱟᱜ ᱚᱲᱟᱜ ᱥᱟᱢᱟᱝ ᱨᱮ JCB ᱮᱱᱠᱷᱟᱡ ᱤᱧ ᱵᱩᱡᱽ ᱠᱮᱫᱟ ᱤᱧ ᱫᱚ ᱯᱩᱨᱟᱹ᱾" ᱟᱨ ᱱᱚᱣᱟ ᱢᱟ ᱦᱟᱸᱜ ᱡᱟᱦᱟᱸᱢ ᱚᱲᱟᱜ ᱟᱠᱟᱫᱟ ᱯᱮ, ᱡᱟᱦᱟᱸ ᱧᱮᱞᱚᱜ ᱠᱟᱱᱟ, ᱛᱚ ᱱᱚᱣᱟ ᱫᱚ ᱦᱟᱸᱜ ᱚᱱᱠᱟ ᱟᱯᱱᱟᱨ ᱠᱷᱟᱹᱛᱤᱭᱟᱹᱱᱤ ᱦᱟᱸᱜ ᱵᱟᱝ ᱠᱟᱱᱟ, ᱡᱟᱦᱟᱸ ᱫᱚ ᱵᱟᱲᱟᱭ ᱧᱟᱢ ᱮᱱᱟ ᱡᱮ ᱱᱚᱣᱟ ᱫᱚ ᱵᱤᱨ ᱠᱟᱱᱟ᱾ ᱛᱚ ᱵᱤᱨ ᱨᱮᱭᱟᱜ ᱦᱤᱥᱟᱹᱵ ᱛᱮ ᱦᱟᱸᱜ ᱥᱚᱨᱠᱟᱨ ᱢᱟ ᱚᱱᱠᱟ ᱵᱟᱭ ᱚᱲᱟᱜ ᱦᱚᱪᱚᱣᱟᱜᱼᱟ᱾ ᱮᱱᱠᱷᱟᱱ ᱡᱩᱫᱤ ᱡᱟᱦᱟᱸᱭ ᱠᱚ ᱚᱲᱟᱜ ᱠᱟᱜ, ᱮᱱᱠᱷᱟᱱ ᱚᱱᱟ ᱵᱟᱹᱲᱤᱡ ᱢᱟᱲᱟᱝ ᱨᱮ ᱡᱟᱦᱟᱸ ᱱᱳᱴᱤᱥ ᱮ ᱠᱳᱞᱟ ᱭᱟ ᱡᱟᱦᱟᱸ ᱱᱚᱝᱠᱟ ᱪᱤᱴᱷᱤ ᱥᱟᱠᱟᱢ ᱮ ᱠᱳᱞᱟ, ᱛᱚ ᱚᱱᱟ ᱠᱚ ᱦᱟᱸᱜ ᱟᱢᱟᱜ ᱵᱟᱲᱟᱭ ᱞᱮᱠᱟᱛᱮ ᱡᱟᱦᱟᱱ ᱦᱮᱡ ᱠᱟᱱᱟ ᱭᱟ ᱛᱚᱢ ᱧᱮᱞ ᱠᱟᱫᱟ ᱯᱮ? ᱪᱮᱫ ᱦᱚᱸ ᱚᱱᱠᱟ ᱫᱚ ᱵᱟᱝ ᱦᱩᱭ ᱠᱟᱱᱟ, ᱱᱳᱴᱤᱥ ᱦᱚᱸ ᱵᱟᱝ, ᱪᱤᱴᱷᱤ ᱦᱚᱸ ᱵᱟᱝ, ᱪᱮᱫ ᱜᱮ ᱵᱟᱝ, ᱯᱷᱳᱱ ᱦᱚᱸ ᱵᱟᱝ᱾ ᱟᱨ ᱯᱷᱳᱱ ᱱᱚᱢᱵᱚᱨ ᱠᱚᱦᱚᱸ ᱥᱤᱯᱟᱹᱦᱤ ᱢᱤᱫ ᱫᱚᱢ ᱫᱚ ᱧᱟᱯᱟᱢ ᱞᱤᱫᱤᱧ ᱜᱮ, ᱤᱫᱤ ᱟᱠᱟᱫ ᱜᱮᱭᱟ᱾ ᱟᱫᱚ ᱪᱮᱫ ᱦᱚᱸ ᱚᱱᱟ ᱠᱚᱫᱚ ᱯᱷᱳᱱ ᱛᱚᱱ ᱱᱳᱴᱤᱥ ᱠᱚᱫᱚ ᱪᱮᱫ ᱦᱚᱸ ᱵᱟᱝ ᱦᱩᱭ ᱠᱟᱱᱟ᱾ ᱢᱩᱠᱷᱤᱭᱟᱹ ᱴᱷᱮᱱ ᱠᱟᱜᱚᱡᱽ ᱢᱤᱫᱴᱟᱝ ᱤᱧ ᱵᱮᱱᱟᱣ ᱠᱟᱫᱟ, ᱮᱯᱞᱤᱠᱮᱥᱚᱱ, ᱡᱮ ᱤᱧ ᱫᱚ ᱚᱲᱟᱜ ᱨᱮᱱᱟᱜ ᱡᱟᱭᱜᱟ ᱵᱟᱹᱱᱩᱜ ᱛᱤᱧᱟᱹ, ᱠᱟᱹᱴᱤᱡ ᱢᱟᱨᱟᱝ ᱚᱲᱟᱜ ᱞᱟᱹᱜᱤᱫ ᱡᱚᱝᱜᱚᱞ ᱨᱮᱱᱟᱜ ᱢᱤᱫᱴᱮᱱ ᱠᱚᱱᱟ ᱨᱤᱧ ᱚᱲᱟᱜᱟ᱾ ᱛᱚ ᱚᱱᱟᱨᱮ ᱟᱹᱛᱩ ᱦᱚᱲ ᱥᱤᱜᱽᱱᱮᱪᱟᱨ ᱠᱟᱛᱮ ᱦᱚᱸ ᱟᱨ ᱢᱩᱠᱷᱤᱭᱟᱹ ᱴᱷᱮᱱ ᱥᱤᱜᱽᱱᱮᱪᱟᱨ ᱠᱟᱛᱮ ᱯᱷᱚᱨᱮᱥᱴ ᱵᱤᱵᱷᱟᱜᱽ ᱨᱮᱧ ᱮᱢᱟᱜ ᱠᱚ ᱛᱟᱦᱮᱸᱫ ᱜᱮ᱾ ᱟᱫᱚ ᱚᱱᱟ ᱮᱢ ᱠᱟᱛᱮ ᱵᱟᱫᱽ ᱨᱮᱦᱚᱸ ᱱᱚᱜᱼᱚ ᱱᱚᱝᱠᱟ ᱵᱚᱞᱮ ᱦᱩᱭᱱᱟ᱾ ᱟᱪᱪᱷᱟ, ᱚᱱᱟ ᱢᱟ ᱦᱩᱭᱱᱟ᱾ ᱛᱚ ᱚᱱᱟ ᱵᱟᱫᱮ ᱡᱟᱦᱟᱸ ᱱᱚᱣᱟ ᱚᱲᱟᱜ ᱠᱚ ᱫᱷᱟᱹᱥᱩᱲ ᱠᱮᱜᱼᱟ, ᱚᱱᱟ ᱵᱟᱫᱮ ᱟᱢ ᱞᱳᱠᱟᱞ ᱡᱟᱦᱟᱸ MLA, MP ᱦᱮᱱᱟᱜ ᱠᱚ ᱛᱟᱯᱮᱭᱟ, ᱛᱚ ᱩᱱᱠᱩ ᱠᱚᱴᱷᱮᱱ ᱡᱟᱦᱟᱸ ᱱᱚᱣᱟ ᱤᱫᱤ ᱠᱟᱛᱮ ᱞᱟᱹᱞᱤᱥ ᱭᱟ ᱠᱷᱚᱵᱚᱨ ᱡᱟᱦᱟᱱᱟᱜ ᱮᱢ ᱦᱩᱭ ᱠᱟᱱᱟ? ᱦᱮᱸ, ᱢᱚᱱᱛᱨᱤ ᱴᱷᱮᱱ ᱤᱧ ᱪᱟᱞᱟᱣ ᱞᱮᱱᱟ, ᱩᱱᱤ ᱦᱚᱸᱧ ᱯᱷᱳᱱ ᱟᱫᱮ ᱛᱟᱦᱮᱱᱟ᱾ ᱟᱫᱚ ᱩᱱᱤ ᱫᱚᱭ ᱢᱮᱱ ᱠᱮᱫᱟ ᱵᱚᱞᱮ, "ᱦᱟᱢ ᱠᱤ ᱠᱟᱨᱵᱚ ᱮᱠᱷᱚᱱ?" ᱚᱱᱠᱟᱭᱮᱫᱟ, "ᱠᱭᱟ ᱠᱟᱨᱮᱝᱜᱮ ᱦᱟᱢ?" ᱟᱫᱚ ᱩᱱᱤ ᱪᱮᱫ ᱦᱚᱸ ᱵᱟᱭ ᱪᱤᱠᱟᱹ ᱫᱟᱲᱮᱭᱟᱜ ᱠᱷᱟᱡ ᱫᱚ, ᱛᱚᱵᱮ ᱟᱞᱮᱭᱟᱜ ᱫᱚ ᱢᱟ ᱱᱚᱜᱼᱚ ᱱᱚᱝᱠᱟ ᱦᱚᱲ ᱦᱚᱯᱚᱱᱟᱜ ᱢᱟ ᱟᱹᱫᱤᱵᱟᱹᱥᱤᱭᱟᱜ ᱢᱟ ᱱᱚᱜᱼᱚ ᱱᱚᱝᱠᱟ ᱜᱮ ᱦᱩᱭᱩᱜᱼᱟ᱾ ᱱᱮᱛᱟ ᱢᱚᱱᱛᱨᱤ ᱪᱮᱫ ᱦᱚᱸ ᱵᱟᱠᱚ ᱪᱤᱠᱟᱹ ᱫᱟᱲᱮᱭᱟᱜ ᱠᱷᱟᱡ ᱫᱚ ᱱᱤᱝᱠᱟᱱ ᱟᱢ ᱦᱚᱲ ᱫᱚ ᱪᱮᱫ ᱮᱢ ᱪᱤᱠᱟᱹ ᱫᱟᱲᱮᱭᱟᱜᱼᱟ? ᱟᱫᱚ ᱟᱹᱰᱤ ᱫᱩᱠ ᱨᱮᱱᱟᱜ ᱠᱟᱛᱷᱟ ᱱᱤᱭᱟᱹ ᱜᱮ ᱵᱚᱞᱮ᱾ ᱟᱪᱪᱷᱟ᱾ ᱢᱚᱱᱛᱨᱤ᱾ ᱟᱪᱪᱷᱟ, ᱞᱳᱠᱟᱞ MLA ᱡᱟᱦᱟᱸᱭ ᱠᱟᱱ ᱛᱟᱯᱮᱭᱟ, ᱩᱱᱤ ᱫᱚ ᱦᱟᱸᱜ ᱚᱠᱚᱭ ᱠᱟᱱᱟᱭ? ᱩᱱᱤ ᱫᱚ ᱦᱟᱯᱷᱤᱡᱩᱞ ᱦᱟᱥᱟᱱ ᱠᱟᱱᱟᱭ, JMM ᱨᱮᱱ ᱢᱚᱱᱛᱨᱤ ᱠᱟᱱᱟᱭ᱾ ᱟᱪᱪᱷᱟ, ᱛᱚ ᱡᱟᱦᱟᱸ ᱱᱚᱰᱮ ᱱᱚᱣᱟ ᱵᱤᱨ ᱨᱮ ᱱᱚᱰᱮ ᱥᱩᱢᱩᱝ ᱜᱮ ᱚᱲᱟᱜ ᱦᱮᱱᱟᱜᱼᱟ, ᱥᱮ ᱱᱚᱣᱟ ᱪᱷᱟᱲᱟ ᱟᱨᱦᱚᱸ ᱡᱟᱦᱟᱸᱭ ᱠᱚᱣᱟᱜ ᱱᱚᱣᱟ ᱵᱤᱨ ᱥᱩᱨ ᱨᱮ ᱱᱚᱰᱮ ᱚᱲᱟᱜ ᱢᱮᱱᱟᱜᱼᱟ? ᱢᱮᱱᱟᱜ ᱜᱮᱭᱟ, ᱱᱚᱣᱟ ᱵᱤᱨ ᱥᱩᱨ ᱨᱮ ᱟᱨᱦᱚᱸ ᱚᱲᱟᱜ ᱢᱮᱱᱟᱜ ᱜᱮᱭᱟ᱾ ᱚᱸᱰᱮ ᱠᱚ ᱚᱲᱟᱜ ᱠᱟᱱ ᱜᱮᱭᱟ, ᱵᱟᱜᱟᱞ ᱨᱮ ᱥᱮ ᱦᱮᱱᱟᱜ ᱜᱮᱭᱟ ᱚᱱᱟ ᱦᱚᱸ᱾ ᱟᱨ ᱠᱷᱟᱥ ᱠᱟᱛᱮ ᱧᱮᱞ ᱟᱹᱜᱩ ᱠᱟᱹᱫᱟᱹᱧ ᱜᱚᱴᱟ ᱫᱮᱣᱜᱷᱚᱨ ᱡᱮᱞᱟ ᱨᱮ ᱢᱮᱱᱟᱜ ᱜᱮᱭᱟ ᱟᱨᱦᱚᱸ ᱵᱤᱨ ᱨᱮ ᱚᱲᱟᱜ᱾ ᱚᱱᱟ ᱠᱚ ᱧᱮᱞ ᱛᱮᱜᱮ ᱤᱧ ᱦᱚᱸ ᱚᱲᱟᱜ ᱠᱟᱜ ᱛᱟᱠᱚ ᱵᱟᱜᱟᱞ ᱨᱮ, ᱚᱱᱟᱛᱮ ᱧᱮᱞ ᱛᱮᱧ ᱚᱲᱟᱜ ᱠᱮᱫᱟ᱾ ᱟᱨ ᱫᱤᱠᱠᱟᱹᱛ ᱦᱩᱭᱩᱜ ᱠᱟᱱ ᱛᱟᱦᱮᱱᱟ, ᱚᱲᱟᱜ ᱨᱮ ᱤᱧᱟᱹᱜ ᱡᱟᱭᱜᱟ ᱵᱟᱹᱱᱩᱜᱼᱟ, ᱚᱱᱟ ᱤᱭᱟᱹᱛᱮᱧ ᱚᱲᱟᱜ ᱮᱫ ᱛᱟᱦᱮᱱᱟ᱾ ᱟᱪᱪᱷᱟ, ᱚᱱᱠᱟ ᱢᱟ ᱥᱟᱹᱨᱤ ᱜᱮ ᱟᱹᱰᱤ ᱜᱟᱱ ᱡᱟᱭᱜᱟ ᱨᱮᱜᱮ ᱵᱤᱨ ᱵᱩᱨᱩ ᱨᱮᱠᱚ ᱚᱲᱟᱜ ᱠᱟᱫᱟ ᱟᱵᱚ ᱟᱹᱫᱤᱵᱟᱹᱥᱤ ᱦᱚᱲ ᱥᱮ ᱟᱨ ᱮᱴᱟᱜ ᱜᱟᱛᱟᱠ ᱨᱮᱱ ᱦᱚᱲ ᱦᱚᱸ᱾ ᱢᱮᱱᱠᱷᱟᱱ ᱱᱚᱰᱮ ᱡᱟᱦᱟᱸ ᱟᱢᱟᱜ ᱚᱲᱟᱜ ᱠᱚ ᱫᱷᱟᱹᱥᱩᱲ ᱠᱮᱫᱟ, ᱱᱚᱰᱮᱢ ᱞᱟᱹᱭᱫᱟ ᱟᱨᱦᱚᱸ ᱚᱲᱟᱜ ᱢᱮᱱᱟᱜᱼᱟ, ᱛᱚ ᱩᱱᱠᱩ ᱠᱚᱣᱟᱜ ᱦᱚᱸ ᱩᱱ ᱦᱤᱞᱳᱜ ᱠᱚ ᱫᱷᱟᱹᱥᱩᱲ ᱠᱟᱫᱟ ᱥᱮ ᱚᱱᱟ ᱫᱚ ᱚᱱᱠᱟ ᱜᱮ ᱢᱮᱱᱟᱜᱼᱟ? ᱵᱟᱠᱚ ᱫᱷᱟᱹᱥᱩᱲ ᱠᱟᱜᱼᱟ ᱩᱱᱠᱩ, ᱵᱟᱠᱚ ᱫᱷᱟᱹᱥᱩᱲ᱾ ᱛᱚ ᱱᱤᱛᱚᱜ ᱟᱢ ᱫᱤᱥᱚᱢ ᱦᱚᱲ ᱛᱟᱞᱟᱨᱮ ᱪᱮᱫ ᱮᱢ ᱠᱷᱚᱡᱽ ᱠᱟᱱᱟ? ᱤᱧ ᱫᱚ ᱫᱤᱥᱚᱢ ᱦᱚᱲ ᱛᱟᱞᱟᱨᱮ ᱤᱧ ᱫᱚ ᱫᱤᱥᱚᱢ ᱦᱚᱲ ᱛᱟᱞᱟ ᱨᱮᱫᱚ ᱚᱲᱟᱜ ᱨᱮᱱᱟᱜ ᱤᱧ ᱠᱷᱚᱡᱚᱜ ᱠᱟᱱᱟ᱾ ᱱᱤᱭᱟᱹᱧ ᱠᱷᱚᱡᱚᱜ᱾ ᱮᱠᱟᱞ ᱥᱟᱹᱨᱤᱜᱮ᱾ ᱟᱨ ᱡᱩᱫᱤ ᱱᱚᱣᱟ ᱠᱚ ᱵᱷᱤᱰᱤᱭᱳ ᱡᱟᱦᱟᱸᱭ ᱫᱤᱥᱚᱢ ᱨᱮᱱ ᱦᱚᱲ ᱯᱮ ᱧᱮᱞᱮᱜᱼᱟ, ᱮᱱᱠᱷᱟᱡ ᱱᱩᱭ ᱵᱚᱭᱦᱟ ᱛᱮᱦᱮᱧ ᱟᱹᱰᱤ ᱛᱟᱠᱞᱤᱯ ᱨᱮ ᱢᱮᱱᱟᱭᱟ, ᱱᱚᱣᱟ ᱨᱟᱵᱟᱝ ᱚᱠᱛᱮ ᱨᱮ ᱚᱲᱟᱜ ᱠᱚ ᱫᱷᱟᱹᱥᱩᱲ ᱟᱠᱟᱫ ᱛᱟᱭᱟ᱾ ᱪᱮᱫᱟᱜ ᱥᱮ ᱟᱹᱰᱤ ᱜᱟᱱ ᱦᱚᱲ ᱜᱮ ᱟᱵᱚ ᱫᱚ ᱵᱤᱨ ᱵᱩᱨᱩ ᱨᱮᱵᱚᱱ ᱚᱲᱟᱜ ᱮᱫᱟ, ᱢᱮᱱᱠᱷᱟᱱ ᱟᱹᱰᱤᱜᱟᱱ ᱡᱟᱭᱜᱟ ᱨᱮ ᱚᱱᱠᱟ ᱜᱮᱠᱚ ᱞᱟᱜᱟᱭᱮᱫ ᱠᱚᱣᱟ ᱥᱮ ᱚᱲᱟᱜ ᱠᱚ ᱫᱷᱟᱹᱥᱩᱲᱮᱫ ᱛᱟᱠᱚᱣᱟ᱾ ᱱᱚᱣᱟ ᱫᱚ ᱟᱹᱰᱤ ᱵᱷᱟᱵᱽᱱᱟ ᱨᱮᱭᱟᱜ ᱠᱟᱛᱷᱟ ᱠᱟᱱᱟ᱾ ᱟᱨ ᱟᱹᱰᱤᱜᱟᱱ ᱦᱚᱲ ᱜᱮ ᱟᱹᱰᱤ ᱱᱤᱛᱚᱜ ᱟᱵᱚ ᱞᱳᱠᱟᱞ ᱡᱟᱦᱟᱸ MLA, MP ᱦᱮᱱᱟᱜ ᱠᱚᱣᱟ, ᱩᱱᱠᱩ ᱠᱚᱴᱷᱮᱱ ᱦᱚᱸᱭ ᱞᱟᱹᱞᱤᱥ ᱠᱮᱜᱼᱟ, ᱱᱤᱛ ᱫᱷᱟᱹᱨᱤᱡ ᱛᱮ ᱪᱮᱫ ᱜᱚᱲᱚ ᱦᱚᱸ ᱚᱱᱠᱟ ᱵᱟᱭ ᱧᱟᱢ ᱟᱠᱟᱫᱟ᱾ ᱟᱨ ᱥᱟᱹᱨᱤᱜᱮ ᱡᱩᱫᱤ ᱱᱚᱣᱟ ᱵᱷᱤᱰᱤᱭᱳ ᱡᱟᱦᱟᱸᱭ ᱠᱚᱯᱮ ᱧᱮᱞᱮᱜᱼᱟ, ᱮᱱᱠᱷᱟᱡ ᱱᱚᱣᱟ ᱥᱩᱨ ᱥᱩᱯᱩᱨ ᱨᱮᱱ ᱥᱚᱢᱟᱡᱽ ᱥᱩᱥᱟᱹᱨᱤᱭᱟᱹ ᱥᱮ ᱟᱵᱚ ᱫᱷᱚᱨᱚᱢ ᱫᱚᱨᱚᱫᱤᱭᱟᱹ, ᱡᱟᱹᱛᱤ ᱫᱩᱞᱟᱹᱲᱤᱭᱟᱹ ᱠᱚ, ᱟᱯᱮ ᱱᱩᱭ ᱦᱚᱲ ᱯᱮ ᱥᱚᱦᱚᱡᱚᱜᱤᱭᱟ ᱟᱨ ᱵᱟᱝ ᱜᱚᱲᱚ ᱠᱟᱛᱮ ᱱᱩᱭᱟᱜ ᱩᱱᱱᱚᱛᱤ ᱥᱮ ᱱᱩᱭᱟᱜ ᱚᱠᱟ ᱞᱮᱠᱟᱛᱮ ᱱᱚᱣᱟ ᱡᱟᱭᱜᱟ ᱨᱮ ᱱᱩᱭᱮ ᱛᱟᱦᱮᱸ ᱫᱟᱲᱮᱭᱟᱜᱼᱟ, ᱱᱚᱣᱟ ᱠᱚ ᱨᱮᱭᱟᱜ ᱵᱚᱱ ᱠᱩᱨᱩᱢᱩᱴᱩᱭᱟ᱾ ᱢᱟ ᱮᱱᱠᱷᱟᱡ ᱧᱮᱞ ᱟᱠᱟᱫ ᱧᱮᱞ ᱛᱟᱦᱮᱱ ᱯᱮ ᱥᱟᱱᱛᱷᱟᱞᱤ GRD news. ᱤᱧ ᱯᱟᱦᱴᱟ ᱥᱮᱫ ᱠᱷᱚᱱ ᱫᱚᱦᱲᱟ ᱠᱟᱨᱛᱮ ᱡᱚᱦᱟᱨ᱾